ᱦᱟᱭ ᱜᱟᱭᱤᱥ, ᱥᱟᱹᱜᱩᱱ ᱡᱚᱦᱟᱨ᱾ ᱤᱧ ᱜᱮ ᱵᱤ ᱟᱨ ᱥᱚᱨᱮᱱ, ᱡᱷᱟᱲᱠᱷᱚᱸᱰ ᱯᱚᱱᱚᱛ ᱨᱮᱭᱟᱜ ᱥᱚᱨᱟᱭᱠᱮᱞᱟ ᱡᱮᱞᱟ ᱪᱟᱱᱰᱤᱞ ᱠᱷᱚᱱ social activist and Santali motivational speaker᱾ ᱟᱯᱮ ᱥᱟᱱᱟᱢ ᱠᱚ ᱥᱟᱹᱜᱩᱱ ᱫᱟᱨᱟᱢ ᱱᱚᱣᱟ ᱵᱷᱤᱰᱤᱭᱳ ᱛᱟᱞᱟᱛᱮ᱾ ᱟᱨ ᱛᱮᱦᱮᱧ ᱟᱹᱰᱤ ᱤᱧ ᱥᱟᱶᱛᱮ ᱜᱟᱛᱮ ᱥᱮᱴᱮᱨ ᱟᱠᱟᱱᱟᱭ, ᱟᱹᱰᱤ ᱢᱟᱨᱮ ᱜᱚᱢᱠᱮ ᱠᱟᱱᱟᱭ᱾ ᱛᱚ ᱟᱯᱮ ᱥᱟᱱᱟᱢ ᱠᱚ, ᱟᱵᱚ ᱥᱟᱱᱟᱢ ᱠᱚ ᱛᱟᱞᱟᱨᱮ ᱤᱧ ᱫᱚᱦᱲᱟ ᱛᱮᱧ ᱥᱟᱹᱜᱩᱱ ᱫᱟᱨᱟᱢᱮᱭᱟ᱾ ᱜᱚᱢᱠᱮ, ᱟᱹᱵᱤᱱᱟᱜ ᱞᱟᱥᱟᱲᱦᱮᱫ ᱡᱚᱦᱟᱨ᱾ ᱡᱚᱦᱟᱨ᱾ ᱜᱚᱢᱠᱮ, ᱟᱹᱵᱤᱱᱟᱜ ᱩᱯᱨᱩᱢ ᱢᱟᱲᱟᱝ ᱵᱤᱱ ᱥᱚᱫᱚᱨᱟ ᱟᱨ ᱫᱤᱥᱚᱢ ᱦᱚᱲ ᱛᱟᱞᱟᱨᱮ ᱠᱷᱟᱴᱚ ᱛᱮ ᱛᱤᱱᱟᱹᱜ ᱠᱟᱛᱷᱟ ᱞᱟᱝ ᱜᱟᱞᱢᱟᱨᱟᱣᱟ᱾ ᱤᱧᱟᱹᱜ ᱩᱱᱩᱨᱩᱢ ᱫᱚ ᱦᱩᱭᱩᱜ ᱠᱟᱱᱟ ᱫᱷᱚᱱᱮᱥᱣᱚᱨ ᱢᱩᱨᱢᱩ, ᱵᱟᱵᱟ ᱫᱚ ᱵᱚᱸᱜᱟ ᱛᱟᱞᱟ ᱟᱠᱟᱱ ᱥᱚᱠᱷᱟ ᱢᱩᱨᱢᱩ, ᱟᱹᱛᱩ ᱫᱚ ᱜᱟᱹᱣᱨᱟᱝ ᱠᱚᱪᱟ, ᱯᱳᱥᱴ ᱜᱟᱹᱣᱨᱟᱝ ᱠᱚᱪᱟ, ᱡᱮᱞᱟ ᱥᱟᱨᱟᱭᱠᱮᱞᱟ ᱠᱷᱟᱨᱥᱚᱣᱟ, ᱡᱷᱟᱲᱠᱷᱚᱸᱰ᱾ ᱜᱚᱢᱠᱮ, ᱟᱹᱰᱤ ᱫᱤᱱ ᱢᱟᱲᱟᱝ ᱠᱷᱚᱱ ᱠᱟᱛᱷᱟ ᱤᱧ ᱟᱸᱡᱚᱢ ᱵᱟᱲᱟ ᱟᱠᱟᱫᱼᱟ ᱡᱮ ᱟᱹᱵᱤᱱ ᱱᱚᱣᱟ ᱥᱟᱱᱛᱟᱲ ᱥᱚᱢᱟᱡᱽ ᱯᱟᱥᱴᱟ ᱥᱮᱫ ᱠᱷᱚᱱ ᱫᱤᱥᱚᱢ ᱛᱟᱞᱟᱨᱮ ᱚᱞᱪᱤᱠᱤ ᱪᱮᱛᱟᱱ ᱛᱮ ᱟᱹᱰᱤ ᱫᱤᱱ ᱠᱷᱚᱱ ᱵᱤᱱ ᱠᱟᱹᱢᱤ ᱠᱟᱱᱟ᱾ ᱛᱚ ᱱᱚᱣᱟ ᱪᱮᱛᱟᱱ ᱛᱮ ᱟᱹᱵᱤᱱ ᱚᱠᱟ ᱚᱠᱟ ᱡᱟᱭᱜᱟ ᱠᱚᱨᱮ ᱵᱤᱱ ᱠᱟᱹᱢᱤ ᱟᱠᱟᱫᱼᱟ, ᱪᱮᱫ ᱞᱮᱠᱟ ᱵᱤᱱ ᱠᱟᱹᱢᱤ ᱟᱠᱟᱫᱼᱟ, ᱱᱚᱣᱟ ᱞᱟᱹᱭ ᱥᱚᱫᱚᱨ ᱨᱮᱭᱟᱜ ᱵᱤᱱ ᱨᱤᱠᱟᱹᱭᱟ ᱛᱟᱵᱚᱱ᱾ ᱤᱧ ᱫᱚ ᱱᱟᱦᱟᱜ ᱱᱟᱞᱦᱟ ᱛᱩᱢᱟᱹᱞ ᱛᱟᱞᱟᱛᱮ ᱵᱳᱠᱟᱨᱳ ᱥᱮᱞ ᱥᱴᱤᱞ ᱯᱞᱟᱱᱴ ᱨᱮ ᱱᱟᱞᱦᱟ ᱠᱟᱱ ᱛᱟᱦᱮᱸ ᱠᱟᱱᱟ᱾ ᱟᱨ ᱚᱸᱰᱮ ᱠᱷᱚᱱ ᱜᱮ, ᱚᱱᱟ ᱛᱟᱞᱟ ᱛᱮᱜᱮ ᱱᱟᱦᱟᱜ 1986 ᱠᱷᱚᱱ ᱛᱮ ᱟᱥᱮᱠᱟ ᱦᱚᱛᱮᱛᱮ ᱚᱞᱪᱤᱠᱤ ᱯᱟᱲᱦᱟᱣ ᱫᱚᱧ ᱮᱦᱚᱵ ᱞᱮᱫᱼᱟ ᱵᱳᱠᱟᱨᱳ ᱨᱮ᱾ ᱦᱳᱭ, ᱦᱳᱭ᱾ ᱩᱱ ᱡᱚᱠᱷᱚᱱ ᱫᱚ ᱛᱟᱦᱮᱸ ᱦᱩᱭ ᱞᱮᱱᱟ ᱵᱳᱠᱟᱨᱳ ᱨᱮᱱᱟᱜ ᱡᱷᱩᱯᱲᱤ ᱮᱨᱤᱭᱟ ᱟᱡᱟᱫ ᱱᱚᱜᱚᱨ ᱟᱦᱟᱨ ᱴᱚᱞᱟ ᱨᱮᱞᱮ ᱮᱦᱚᱵ ᱞᱮᱫᱼᱟ᱾ ᱦᱳᱭ᱾ ᱚᱠᱚᱭᱟᱜ ᱦᱚᱸ ᱯᱟᱹᱛᱭᱟᱹᱣ ᱵᱟᱝ ᱛᱟᱦᱮᱸ ᱠᱟᱱᱟ ᱡᱮ ᱦᱟᱨᱟ ᱵᱩᱨᱩᱜᱼᱟ ᱢᱮᱱᱛᱮ, ᱟᱹᱰᱤ ᱠᱚᱪᱟ ᱨᱮ᱾ ᱦᱳᱭ, ᱦᱳᱭ᱾ ᱛᱚᱵᱮ ᱢᱮᱱᱠᱷᱟᱱ ᱚᱱᱟ ᱫᱚ ᱟᱹᱰᱤ ᱱᱟᱯᱟᱭ ᱛᱮᱞᱮ ᱦᱟᱨᱟ ᱵᱩᱨᱩ ᱠᱮᱜᱼᱟ᱾ ᱦᱳᱭ᱾ ᱟᱨ ᱩᱱ ᱡᱚᱠᱷᱚᱱ ᱫᱚ ᱟᱹᱰᱤ ᱮᱴᱠᱮᱴᱚᱬᱮ ᱦᱚᱸ ᱛᱟᱦᱮᱸ ᱠᱟᱱᱟ, ᱠᱟᱨᱚᱱ ᱟᱥᱮᱠᱟ ᱨᱮᱭᱟᱜ ᱫᱚ ᱚᱯᱷᱤᱥ ᱮᱢᱟᱱ ᱪᱮᱫ ᱦᱚᱸ ᱵᱟᱝ ᱛᱟᱦᱮᱸ ᱠᱟᱱᱟ᱾ ᱦᱳᱭ᱾ ᱮᱡᱩᱠᱮᱥᱚᱱ ᱥᱮᱠᱨᱮᱴᱟᱨᱤ ᱨᱟᱢᱪᱚᱸᱫᱽᱨᱚ ᱵᱟᱥᱠᱮ ᱡᱟᱦᱟᱸ ᱪᱷᱳᱞᱟᱜᱟᱲᱟ ᱨᱮ ᱛᱟᱦᱮᱸ ᱞᱮᱱᱟᱭ ᱵᱷᱟᱲᱟ ᱚᱲᱟᱜ ᱨᱮ᱾ ᱦᱳᱭ᱾ ᱛᱚ ᱤᱱᱟᱹ ᱠᱷᱟᱱ ᱚᱸᱰᱮ ᱠᱷᱚᱱ ᱜᱮ ᱯᱮᱱ ᱯᱮᱯᱟᱨ ᱨᱮᱭᱟᱜ ᱥᱟᱱᱟᱢ ᱠᱟᱹᱢᱤ ᱫᱚ ᱦᱩᱭᱩᱜ ᱠᱟᱱ ᱛᱟᱦᱮᱸ ᱠᱟᱱᱟ᱾ ᱦᱳᱭ, ᱦᱳᱭ᱾ ᱚᱱᱟ ᱛᱟᱭᱚᱢ ᱡᱚᱠᱷᱚᱱ ᱡᱟᱦᱟᱸ ᱫᱤᱥᱚᱢ ᱡᱟᱠᱟᱛ ᱠᱚᱨᱚᱱᱰᱤ ᱨᱮᱱᱟᱜ ᱵᱮᱱᱟᱣ ᱮᱱᱟ, ᱦᱳᱭ᱾ ᱩᱱ ᱡᱚᱠᱷᱚᱱ ᱠᱷᱚᱱ ᱫᱚ ᱱᱟᱜ ᱚᱸᱰᱮ ᱵᱩᱲᱦᱟᱱ ᱦᱮᱢᱵᱨᱚᱢᱮ ᱛᱟᱦᱮᱸ ᱠᱟᱱᱟᱭ ᱚᱯᱷᱤᱥ ᱵᱤᱭᱟᱨᱟᱨ᱾ ᱦᱳᱭ᱾ ᱛᱚ ᱩᱱᱤ ᱦᱚᱛᱮ ᱛᱮᱜᱮ ᱥᱟᱱᱟᱢᱟᱜ ᱚᱯᱷᱤᱥ ᱠᱚᱨᱮ ᱠᱟᱹᱢᱤ ᱠᱚᱫᱚ ᱦᱩᱭᱩᱜ ᱠᱟᱱ ᱛᱟᱦᱮᱸ ᱠᱟᱱ ᱛᱟᱹᱞᱤᱧᱟ᱾ ᱟᱪᱪᱷᱟ᱾ ᱟᱨ ᱱᱤᱛᱚᱜ ᱦᱚᱸ ᱯᱟᱞᱮ ᱢᱮᱱᱟᱭ ᱜᱮᱭᱟ? ᱟᱨ ᱱᱤᱛᱚᱜ ᱦᱚᱸ ᱩᱱᱤ ᱫᱚ ᱢᱮᱱᱟᱭ ᱜᱮᱭᱟ᱾ ᱟᱫᱚ ᱱᱟᱜ ᱱᱤᱛᱚᱜ ᱫᱚ ᱟᱥᱮᱠᱟ ᱨᱮᱭᱟᱜ ᱠᱟᱹᱢᱤ ᱫᱚ ᱵᱟᱹᱱᱩᱜ ᱜᱮᱭᱟ᱾ ᱦᱳᱭ, ᱦᱳᱭ᱾ ᱦᱚᱲ ᱛᱮᱫ ᱫᱚ ᱢᱮᱱᱟᱭ ᱜᱮᱭᱟ᱾ ᱟᱨ ᱩᱱ ᱡᱚᱦᱚᱜ ᱫᱚ ᱟᱹᱰᱤ ᱱᱟᱯᱟᱭ ᱵᱩᱲᱦᱟᱱ ᱦᱮᱢᱵᱨᱚᱢᱟᱜ ᱜᱚᱲᱚ ᱥᱚᱯᱚᱦᱚᱫ ᱧᱟᱢᱚᱜ ᱠᱟᱱ ᱛᱟᱦᱮᱸ ᱠᱟᱱᱟ᱾ ᱵᱳᱠᱟᱨᱳ ᱠᱷᱚᱱ ᱥᱮᱛᱟᱜ ᱤᱧ ᱦᱤᱡᱩᱜ ᱛᱟᱦᱮᱸᱫ ᱡᱟᱦᱟᱸ ᱵᱟᱥ ᱛᱮ, ᱦᱳᱭ᱾ 11 ᱵᱟᱡᱮ ᱛᱮ ᱚᱸᱰᱮᱧ ᱯᱷᱮᱰᱚᱜ ᱠᱟᱱ ᱛᱟᱦᱮᱸ ᱠᱟᱱᱟ᱾ ᱦᱳᱭ᱾ ᱟᱨᱦᱚᱸ 2 ᱵᱟᱡᱮ ᱛᱮ ᱚᱱᱛᱮ ᱠᱷᱚᱱ ᱵᱟᱥ ᱦᱤᱡᱩᱜ ᱛᱮ, ᱟᱨᱦᱚᱸ ᱚᱸᱰᱮ ᱚᱱᱟ ᱵᱟᱥ ᱛᱮᱜᱮᱧ ᱨᱩᱣᱟᱹᱲ ᱛᱟᱦᱮᱸᱫ᱾ ᱦᱳᱭ, ᱦᱳᱭ᱾ ᱚᱱᱠᱟ ᱞᱮᱠᱟ ᱩᱱᱤᱭᱟᱜ ᱦᱚᱸ ᱟᱹᱰᱤ ᱞᱮᱠᱟ ᱜᱚᱲᱚ ᱛᱟᱦᱮᱸ ᱠᱟᱱᱟ᱾ ᱟᱨ ᱚᱱᱟ ᱚᱠᱛᱚ ᱫᱚ ᱟᱥᱮᱠᱟ ᱨᱮ ᱡᱮᱱᱟᱨᱮᱞ ᱥᱮᱠᱨᱮᱴᱟᱨᱤ ᱫᱚᱭ ᱛᱟᱦᱮᱸ ᱠᱟᱱᱟ ᱵᱟᱥᱠᱮ, ᱦᱳᱭ᱾ ᱢᱟᱫᱷᱩ ᱵᱮᱥᱨᱟ, ᱦᱟᱡᱟᱢ ᱢᱩᱨᱢᱩ, ᱦᱳᱭ᱾ ᱱᱩᱠᱩ ᱠᱚᱜᱮ ᱜᱟᱹᱠᱷᱩᱲᱤᱭᱟᱹ ᱠᱚᱫᱚ ᱠᱚ ᱛᱟᱦᱮᱸ ᱠᱟᱱᱟ᱾ ᱦᱳᱭ, ᱦᱳᱭ᱾ ᱟᱹᱰᱤ ᱚᱥᱩᱵᱤᱫᱷᱟ ᱦᱩᱭᱩᱜ ᱠᱟᱱ ᱛᱟᱦᱮᱱᱟ ᱮᱠᱡᱟᱢ ᱵᱮᱲᱟ ᱨᱮ ᱯᱨᱚᱥᱱᱚ ᱠᱚ ᱟᱹᱜᱩ ᱡᱚᱦᱚᱜ᱾ ᱦᱳᱭ, ᱦᱳᱭ᱾ ᱠᱟᱨᱚᱱ ᱚᱯᱷᱤᱥ ᱢᱟ ᱵᱟᱝ᱾ ᱚᱯᱷᱤᱥ ᱵᱟᱝ᱾ ᱢᱤᱫ ᱫᱷᱟᱣ ᱱᱚᱛᱮ ᱠᱷᱚᱱᱤᱧ ᱥᱮᱱ ᱮᱱᱟ ᱢᱟᱫᱷᱩ ᱵᱮᱥᱨᱟ ᱠᱳᱣᱟᱴᱟᱨ, ᱦᱳᱭ᱾ ᱠᱚᱨᱚᱱᱰᱤ᱾ ᱦᱳᱭ, ᱠᱚᱨᱚᱱᱰᱤ᱾ ᱛᱚ ᱚᱸᱰᱮ ᱠᱷᱚᱱ, ᱚᱸᱰᱮ ᱡᱩᱫᱤ ᱵᱟᱹᱱᱩᱜ ᱮᱭᱟ ᱢᱟᱫᱷᱩ ᱵᱮᱥᱨᱟ, ᱤᱱᱟᱹ ᱠᱷᱟᱱᱤᱧ ᱥᱮᱱᱚᱜᱼᱟ ᱪᱷᱳᱞᱟᱜᱚᱲᱟ᱾ ᱦᱳᱭ᱾ ᱚᱸᱰᱮ ᱦᱚᱸ ᱡᱩᱫᱤ ᱩᱱᱤ ᱵᱟᱹᱱᱩᱜ ᱮᱭᱟ, ᱛᱚ ᱩᱱ ᱡᱚᱦᱚᱜ ᱫᱚ ᱤᱱᱟᱹ ᱠᱷᱟᱱ ᱟᱨᱚ ᱠᱚᱫᱢᱟ ᱦᱤᱡᱩᱜ ᱦᱩᱭᱩᱜ ᱠᱟᱱ ᱛᱟᱦᱮᱸ ᱠᱟᱱᱟ᱾ ᱦᱳᱭ᱾ ᱠᱚᱥᱪᱟᱱ ᱯᱮᱯᱟᱨ ᱢᱟᱫᱷᱩ ᱵᱮᱥᱨᱟ ᱮᱡᱩᱠᱮᱥᱚᱱ ᱪᱮᱭᱟᱨᱢᱮᱱ ᱴᱷᱮᱱ, ᱦᱳᱭ, ᱦᱳᱭ᱾ ᱠᱟᱞᱮᱠᱥᱚᱱ ᱞᱟᱹᱜᱤᱫ ᱛᱮ᱾ ᱱᱚᱝᱠᱟ ᱞᱮᱠᱟ ᱦᱚᱭᱛᱳ ᱢᱤᱫ ᱵᱟᱨ ᱫᱷᱟᱣ ᱫᱚ ᱵᱟᱥ ᱥᱴᱮᱥᱚᱱ ᱨᱮ ᱡᱟᱹᱯᱤᱫ ᱦᱩᱭ ᱟᱠᱟᱱᱟ, ᱢᱤᱫ ᱵᱟᱨ ᱫᱷᱟᱣ ᱫᱚ ᱨᱮᱞᱣᱮ ᱥᱴᱮᱥᱚᱱ ᱨᱮ ᱡᱟᱹᱯᱤᱫ ᱦᱩᱭ ᱟᱠᱟᱱᱟ᱾ ᱚᱱᱠᱟ ᱞᱮᱠᱟᱛᱮ ᱡᱟᱠ ᱦᱟᱨᱟ ᱵᱩᱨᱩᱭᱮᱱ ᱜᱮᱭᱟ᱾ ᱦᱳᱭ᱾ ᱛᱚᱵᱮ ᱟᱥᱮᱠᱟ ᱨᱮᱭᱟᱜ ᱠᱟᱹᱢᱤ ᱦᱚᱨᱟ ᱫᱚ ᱱᱟᱜ 1994 ᱠᱚᱨᱮ ᱞᱮᱠᱟ ᱵᱟᱹᱜᱤ ᱦᱩᱭᱮᱱᱟ᱾ ᱟᱪᱪᱷᱟ, ᱵᱟᱹᱜᱤ ᱦᱩᱭᱮᱱᱟ᱾ ᱦᱳᱭ, ᱡᱟᱦᱟᱸ ᱡᱮ ᱠᱚᱨᱚᱱᱰᱤ ᱠᱷᱚᱱ ᱛᱮ ᱪᱟᱠᱩᱞᱤᱭᱟᱹ ᱪᱟᱞᱟᱣᱮᱱᱟ᱾ Head office. Head office. ᱦᱳᱭ᱾ ᱛᱚ ᱩᱱ ᱡᱚᱦᱚᱜ ᱱᱟᱜ ᱚᱸᱰᱮ ᱠᱤᱪᱷᱩ ᱠᱟᱹᱢᱤᱭᱟᱹ ᱠᱚᱣᱟᱜ ᱟᱯᱚᱥᱤ ᱢᱚᱛᱵᱷᱮᱫ ᱤᱫᱤ ᱠᱟᱛᱮ ᱛᱟᱭᱚᱢ ᱛᱮ ᱟᱯᱱᱟᱨ ᱦᱚᱸ ᱵᱟᱹᱜᱤ ᱛᱮ ᱦᱩᱭᱮᱱᱟ᱾ ᱦᱳᱭ᱾